ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱟᱨ ᱛᱮᱦᱮᱧ ᱫᱚ ᱱᱚᱜᱼᱚᱭ ᱥᱮᱛᱟᱜ ᱥᱮᱛᱟᱜ ᱵᱷᱤᱰᱤᱭᱳ ᱵᱮᱱᱟᱣ ᱦᱩᱭᱩᱜ ᱠᱟᱱᱟ, ᱟᱨ ᱟᱹᱰᱤ ᱡᱳᱨ ᱜᱮ ᱠᱩᱲᱦᱟᱹ ᱟᱠᱟᱫᱼᱟᱭ᱾ ᱤᱧ ᱫᱮᱠᱷᱟᱣ ᱟᱯᱮ ᱛᱟᱵᱚᱱᱟ ᱱᱚᱜᱼᱚᱭ, ᱦᱮᱸ ᱥᱮ, ᱟᱹᱰᱤ ᱠᱚᱲᱨᱟ ᱜᱮ ᱠᱩᱲᱦᱟᱹ ᱟᱠᱟᱫᱼᱟᱭ᱾ ᱛᱚ ᱟᱯᱮ ᱥᱮᱱ ᱪᱮᱫ ᱠᱚ ᱞᱟᱹᱭ ᱛᱟᱵᱚᱱᱟ, ᱚᱱᱟ ᱫᱚ ᱠᱚᱢᱮᱱᱴ ᱨᱮ ᱞᱟᱹᱭ ᱛᱟᱵᱚᱱ ᱯᱮ, ᱦᱮᱸ ᱥᱮ᱾ ᱟᱨ ᱛᱮᱦᱮᱧ ᱫᱚ ᱠᱟᱱᱟ 20 ᱚᱠᱴᱳᱵᱚᱨ 2024, ᱥᱟᱱᱰᱮ, ᱨᱚᱵᱤᱵᱟᱨ᱾ ᱦᱚᱞᱟ ᱛᱟᱦᱮᱸ ᱠᱟᱱᱟ 19 ᱚᱠᱴᱳᱵᱚᱨ 2024, ᱥᱚᱱᱤᱵᱟᱨ᱾ ᱛᱚ ᱦᱚᱞᱟ ᱞᱮᱠᱟᱱ ᱫᱤᱱ ᱨᱮᱜᱮ ᱨᱟᱹᱣᱛᱟᱲᱟ ᱨᱮ ᱯᱷᱩᱴᱵᱚᱞ ᱴᱩᱨᱱᱟᱢᱮᱱᱴ ᱨᱮᱱᱟᱜ ᱯᱷᱟᱭᱱᱮᱞ ᱥᱟᱶᱛᱮ ᱯᱟᱛᱟ ᱟᱨ ᱢᱤᱫ ᱧᱤᱫᱟᱹ ᱟᱸᱜᱟ ᱞᱟᱹᱜᱤᱫ ᱦᱤᱨᱟᱹᱥᱟᱜᱚᱨ ᱨᱟᱯᱮᱨᱟ ᱡᱟᱛᱨᱟ ᱦᱩᱭᱮᱱᱟ, ᱦᱮᱸ ᱥᱮ᱾ ᱛᱚ ᱪᱟᱞᱟᱣ ᱦᱩᱭ ᱞᱮᱱᱟ, ᱥᱮᱴᱮᱨ ᱛᱟᱦᱮᱸ ᱦᱩᱭ ᱞᱮᱱᱟ᱾ ᱛᱚ ᱚᱱᱟᱜᱮ ᱱᱚᱣᱟ ᱵᱷᱤᱰᱤᱭᱳ ᱨᱤᱧ ᱩᱫᱩᱜ ᱟᱯᱮ ᱛᱟᱵᱚᱱᱟ᱾ ᱛᱚ ᱡᱟᱦᱟᱸ ᱞᱮᱠᱟ ᱵᱟᱨᱥᱤᱧ ᱢᱟᱦᱟ ᱨᱮᱱᱟᱜ ᱯᱷᱩᱴᱵᱚᱞ ᱴᱩᱨᱱᱟᱢᱮᱱᱴ ᱦᱩᱭᱮᱱᱟ, ᱚᱱᱟᱨᱮ ᱪᱮᱢᱯᱤᱭᱟᱱ ᱠᱤᱱ ᱦᱩᱭᱮᱱᱟ ᱠᱤᱝ ᱯᱮᱥᱟ ᱴᱤᱢ ᱯᱚᱴᱠᱟ᱾ ᱛᱚ ᱡᱟᱦᱟᱸ ᱞᱮᱠᱟ ᱜᱮ ᱠᱤᱝ ᱯᱮᱥᱟ ᱴᱤᱢ ᱯᱚᱴᱠᱟ ᱠᱚ ᱡᱤᱛᱠᱟᱹᱨ ᱮᱱᱟ, ᱫᱟᱲᱮᱭᱮᱱᱟ ᱠᱚ, ᱯᱩᱨᱟᱹ ᱫᱚᱨᱥᱚᱠ ᱯᱩᱨᱟᱹ ᱢᱚᱭᱫᱟᱱ ᱵᱷᱤᱛᱤᱨ ᱛᱮᱠᱚ ᱵᱚᱞᱚᱭᱮᱱᱟ, ᱦᱮᱸ ᱥᱮ᱾ ᱵᱚᱞᱚᱭᱮᱱᱟ ᱠᱚ ᱟᱨ ᱡᱟᱦᱟᱸ ᱛᱤᱱᱟᱹᱜ ᱜᱮ ᱠᱤᱝ ᱯᱮᱥᱟ ᱴᱤᱢ ᱨᱮᱱ ᱯᱚᱴᱠᱟ ᱨᱮᱱ ᱠᱷᱤᱞᱟᱲᱤ ᱠᱚ ᱛᱟᱦᱮᱸ ᱠᱟᱱᱟ, ᱩᱱᱠᱩ ᱥᱟᱶ ᱥᱮᱞᱯᱷᱤ, ᱯᱷᱳᱴᱳ ᱟᱨ ᱵᱷᱤᱰᱤᱭᱳ ᱨᱮᱱᱟᱜ ᱯᱩᱨᱟᱹ ᱮᱠᱫᱚᱢ ᱵᱷᱤᱲ ᱞᱟᱜᱟᱣ ᱮᱱᱟ, ᱦᱮᱸ ᱥᱮ᱾ ᱛᱟᱦᱮᱸ ᱠᱟᱱᱟ, ᱱᱚᱝᱠᱟ ᱵᱷᱤᱲ ᱛᱟᱦᱮᱸ ᱠᱟᱱᱟ᱾ ᱛᱚ ᱫᱮᱞᱟᱝ ᱚᱱᱟ ᱵᱷᱤᱲ ᱜᱮᱵᱚᱱ ᱧᱮᱞᱟ᱾ ᱟᱨ ᱡᱟᱹᱥᱛᱤ ᱠᱷᱚᱱ ᱡᱟᱹᱥᱛᱤ ᱫᱚ ᱥᱟᱹᱫᱷᱩ ᱫᱟ ᱥᱮ ᱥᱟᱹᱫᱷᱩ ᱢᱟᱨᱰᱤ ᱥᱟᱶ ᱯᱷᱳᱴᱳ ᱟᱨ ᱥᱮᱞᱯᱷᱤ ᱟᱨ ᱵᱷᱤᱰᱤᱭᱳ ᱵᱮᱱᱟᱣ ᱞᱟᱹᱜᱤᱫ ᱛᱮ ᱵᱷᱤᱲ ᱯᱩᱨᱟᱹ, ᱢᱟᱱᱮ ᱯᱩᱨᱟᱹ ᱪᱟᱨᱚ ᱛᱚᱨᱚᱯ ᱵᱷᱤᱲ ᱟᱨ ᱵᱷᱤᱲ ᱜᱮ, ᱦᱮᱸ ᱥᱮ᱾ ᱢᱮᱱᱫᱚ ᱥᱟᱹᱫᱷᱩ ᱫᱟ ᱨᱮᱱ ᱯᱷᱮᱱᱥ ᱯᱩᱨᱟᱹ ᱮᱠᱫᱚᱢ᱾ ᱫᱮᱞᱟᱝ ᱚᱱᱟ ᱯᱷᱳᱴᱳ ᱜᱮ ᱠᱟᱹᱴᱤᱡ ᱵᱚᱱ ᱧᱮᱞ ᱧᱚᱜ ᱞᱮᱜᱮ, ᱪᱮᱫ ᱞᱮᱠᱟ ᱠᱚ ᱵᱷᱤᱲ ᱞᱮᱫᱟ ᱛᱟᱦᱮᱸᱫ ᱟᱨ ᱛᱤᱱᱟᱹᱜ ᱦᱚᱲ ᱠᱚ ᱡᱟᱨᱣᱟ ᱞᱮᱱᱟ, ᱚᱱᱟ ᱜᱮᱵᱚᱱ ᱧᱮᱞ ᱧᱚᱜᱟ᱾ ᱯᱷᱟᱭᱱᱟᱞ ᱱᱤᱛᱚᱜ ᱫᱚ ᱠᱷᱮᱞ ᱪᱟᱵᱟᱭᱮᱱᱟ ᱟᱨ ᱠᱤᱝ ᱯᱮᱥᱟ ᱴᱤᱢ ᱠᱚ ᱫᱟᱲᱮ ᱠᱟᱱᱟ ᱠᱚ᱾ ᱩᱱᱠᱩ ᱫᱚ ᱵᱚᱱ ᱧᱮᱞ ᱧᱚᱜ ᱞᱮᱠᱚ ᱠᱷᱟᱱ ᱪᱮᱫ ᱠᱚ ᱞᱟᱹᱭ ᱦᱚᱪᱚᱭᱟ᱾ ᱱᱚᱰᱮ ᱯᱷᱟᱭᱱᱟᱞᱤ ᱥᱚᱢᱤᱨ ᱵᱟᱹᱵᱩ ᱛᱟᱹᱠᱤᱱ ᱦᱚᱸᱠᱤᱱ ᱥᱮᱴᱮᱨ ᱟᱠᱟᱱᱟ᱾ ᱪᱮᱫ ᱮᱢ ᱞᱟᱹᱭᱟ ᱱᱚᱣᱟ ᱵᱟᱨᱮᱛᱮ? ᱤᱧ ᱵᱞᱚᱜᱤᱝ ᱛᱟᱞᱟᱝᱟ᱾ ᱟᱹᱰᱤ ᱛᱟᱭᱚᱢ ᱛᱤᱧ ᱥᱮᱴᱮᱨ ᱟᱠᱟᱱᱟ, ᱮᱱᱛᱮ ᱨᱮᱦᱚᱸ ᱥᱮᱴᱮᱨ ᱟᱠᱟᱱ ᱜᱮᱭᱟ᱾ ᱦᱚᱸ, ᱜᱚᱢᱠᱮ, ᱦᱩᱭ ᱠᱟᱱ ᱜᱮᱭᱟ᱾ ᱮᱠᱪᱩᱭᱮᱞᱤ ᱠᱟᱹᱴᱤᱡ ᱠᱟᱹᱢᱤ ᱠᱚ ᱛᱟᱦᱮᱸ ᱚᱲᱟᱜ ᱨᱮ, ᱟᱨ ᱦᱮᱡ ᱛᱤᱧ ᱛᱟᱭᱚᱢ ᱟᱠᱟᱱᱟ, ᱥᱮᱠᱮᱱᱰ ᱦᱟᱯ ᱜᱮᱞᱤᱧ ᱦᱮᱡ ᱧᱟᱢ ᱟᱠᱟᱱᱟ᱾ ᱟᱨ ᱦᱮᱡ ᱠᱟᱛᱮ ᱤᱧ ᱧᱮᱞᱮᱜᱼᱟ 4-0 ᱛᱮᱠᱚ ᱫᱟᱲᱮ ᱟᱠᱟᱱᱟ ᱠᱤᱝᱯᱷᱤᱥᱟᱨ ᱯᱚᱴᱠᱟ, ᱢᱮᱱᱫᱚ ᱥᱟᱹᱫᱷᱩ ᱫᱟ ᱛᱟᱠᱚ᱾ ᱱᱚᱛᱮ ᱨᱮ ᱥᱟᱹᱫᱷᱩ ᱫᱟ ᱯᱮ ᱧᱮᱞᱮ ᱠᱟᱱᱟ, ᱱᱚᱛᱮ ᱨᱮ ᱯᱩᱨᱟᱹ ᱠᱚ ᱜᱷᱮᱨᱟᱣ ᱪᱟᱵᱟ ᱠᱟᱫᱮᱭᱟ ᱡᱟᱦᱟᱸ ᱛᱤᱱᱟᱹᱜ ᱢᱮᱱᱟᱜ ᱠᱚᱣᱟ ᱥᱟᱹᱫᱷᱩ ᱫᱟ ᱨᱮᱱ ᱯᱷᱮᱱᱥ ᱠᱚ, ᱟᱡ ᱨᱮᱱ ᱥᱩᱵᱷ ᱪᱤᱱᱛᱚᱠ ᱠᱚ, ᱪᱟᱦᱮᱛᱟ ᱠᱚ, ᱜᱟᱭᱥ᱾ ᱱᱚᱛᱮ ᱯᱮ ᱧᱮᱞ ᱫᱟᱲᱮᱭᱟᱠᱚᱣᱟ, ᱵᱟᱯ ᱨᱮ, ᱦᱚᱲ᱾ ᱱᱤᱛᱚᱜ ᱦᱚᱸ ᱯᱩᱨᱟᱹ ᱥᱟᱹᱫᱷᱩ ᱫᱟ ᱥᱟᱞᱟᱜ ᱥᱮᱞᱯᱷᱤ, ᱯᱷᱳᱴᱳ, ᱵᱷᱤᱰᱤᱭᱳ ᱪᱟᱹᱞᱩ ᱟᱠᱟᱱ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱷᱤᱲ, ᱯᱩᱨᱟᱹ ᱵᱷᱤᱲ ᱟᱨ ᱵᱷᱤᱲ ᱨᱮᱜᱮ ᱥᱟᱹᱫᱷᱩ ᱫᱟ ᱨᱮᱱ ᱱᱩᱠᱩ ᱫᱚ ᱯᱷᱮᱱᱥ ᱠᱟᱱᱟ ᱠᱚ, ᱦᱮᱸ ᱥᱮ᱾ ᱯᱩᱨᱟᱹ ᱟᱡ ᱨᱮᱱ ᱯᱩᱨᱟᱹ ᱜᱷᱮᱨᱟᱣ ᱠᱟᱛᱮ ᱠᱚ ᱫᱚᱦᱚ ᱠᱟᱫᱮᱭᱟ, ᱧᱮᱞ ᱫᱟᱲᱮᱭᱟᱠᱚ ᱠᱟᱱᱟ ᱯᱮ᱾ ᱟᱨ ᱤᱭᱟᱹ ᱧᱟᱢᱮᱜᱼᱟ᱾ ᱱᱚᱜᱼᱚ ᱱᱚᱣᱟ ᱛᱟᱠᱚ ᱜᱟᱹᱰᱤ ᱦᱟᱸᱜ, ᱟᱨ ᱱᱚᱣᱟ ᱜᱟᱹᱰᱤ ᱛᱮᱜᱮ ᱠᱚ ᱦᱮᱡ ᱟᱠᱟᱱᱟ᱾ ᱮᱱᱟ ᱡᱟᱦᱟᱸ ᱞᱮᱠᱟ ᱞᱟᱦᱟᱧ ᱫᱮᱠᱷᱟᱣᱟᱫ ᱯᱮ ᱛᱟᱦᱮᱱ, ᱦᱮᱸ ᱥᱮ᱾ ᱟᱨ ᱱᱤᱛᱚᱜ ᱫᱚ ᱦᱟᱸᱜ ᱠᱚ ᱪᱟᱞᱟᱜ ᱠᱟᱱᱟ, ᱯᱨᱟᱭᱤᱡᱽ ᱦᱟᱸᱜ ᱠᱚ ᱵᱤᱛᱚᱨᱚᱱᱟ, ᱚᱸᱰᱮ ᱠᱚ ᱪᱟᱞᱟᱜ ᱠᱟᱱᱟ, ᱦᱮᱸ ᱥᱮ᱾ ᱛᱚ ᱡᱟᱦᱟᱸ ᱛᱤᱱ ᱠᱷᱚᱱ ᱫᱟᱲᱮ ᱠᱟᱱᱟ ᱠᱚ, ᱩᱱ ᱠᱷᱚᱱ ᱜᱮ ᱯᱩᱨᱟᱹ ᱟᱡ ᱨᱮᱱ ᱯᱷᱮᱱᱥ ᱥᱟᱞᱟᱜ ᱜᱮ ᱯᱩᱨᱟᱹ ᱵᱤᱡᱤ ᱟᱨ ᱵᱤᱡᱤ ᱨᱮ ᱢᱮᱱᱟᱭᱟ᱾ ᱟᱨ ᱱᱚᱣᱟ ᱵᱚᱱ ᱧᱮᱞ ᱫᱟᱲᱮᱭᱟᱜ ᱠᱟᱱᱟ ᱵᱷᱤᱰᱤᱭᱳ ᱨᱮ, ᱯᱨᱟᱭᱤᱡᱽ ᱵᱤᱛᱚᱨᱚᱱ ᱠᱚ ᱪᱟᱵᱟ ᱤᱫᱤᱭᱮᱱᱟ᱾ ᱟᱨ ᱱᱤᱛᱚᱜ ᱫᱚ ᱦᱟᱸᱜ ᱡᱟᱠᱮ ᱡᱮᱢᱚᱱ ᱚᱲᱟᱜ ᱠᱚ ᱪᱟᱞᱟᱣ ᱦᱩᱭᱩᱜᱼᱟ, ᱟᱠᱚ ᱚᱲᱟᱜ ᱠᱚ ᱪᱟᱞᱟᱜᱼᱟ᱾ ᱟᱨ ᱰᱨᱟᱢᱟ ᱦᱟᱸᱜ ᱢᱮᱱᱟᱜᱼᱟ ᱧᱤᱫᱟᱹ ᱵᱮᱲᱟ, ᱡᱟᱦᱟᱸ ᱠᱚ ᱰᱨᱟᱢᱟ ᱯᱮ ᱧᱮᱞ ᱥᱟᱱᱟᱭᱮᱫ ᱠᱷᱟᱱ ᱧᱮᱞ ᱛᱟᱵᱚᱱ ᱯᱮ᱾ ᱟᱨ ᱟᱹᱞᱤᱧ ᱢᱟ ᱪᱟᱞᱟᱣ ᱦᱩᱭᱩᱜ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱠᱟᱱᱟ ᱛᱮᱦᱮᱧᱟᱜ ᱱᱚᱣᱟ ᱯᱷᱩᱴᱵᱚᱞ ᱴᱩᱨᱱᱟᱢᱮᱱᱴ ᱯᱨᱳᱜᱨᱟᱢ ᱟᱨ ᱥᱟᱶᱛᱮ ᱯᱟᱛᱟ, ᱦᱮᱸ ᱥᱮ, ᱯᱟᱛᱟ ᱢᱟ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱟᱨ ᱯᱷᱩᱴᱵᱚᱞ ᱯᱷᱟᱭᱱᱟᱞ ᱮᱱᱮᱡ ᱦᱩᱭᱮᱱ ᱠᱷᱟᱱ ᱚᱱᱛᱮ ᱯᱟᱛᱟ ᱴᱟᱺᱰᱤ ᱥᱮᱱ ᱵᱟᱹᱧ ᱥᱮᱱ ᱫᱟᱲᱮᱭᱟᱜᱼᱟ᱾ ᱛᱚ ᱴᱷᱤᱠ ᱜᱮ ᱛᱟᱵᱚᱱᱟ, ᱤᱱᱠᱟᱹ ᱛᱟᱦᱮᱸ ᱠᱟᱱᱟ᱾ ᱟᱨ ᱥᱟᱱᱟᱢ ᱠᱚ ᱛᱟᱦᱮᱱ ᱠᱟᱱᱟ ᱛᱚᱵᱮ ᱱᱤᱝᱠᱟᱹ ᱜᱮ᱾ ᱟᱨ ᱪᱮᱱᱮᱞ ᱱᱤᱦᱟᱹᱛ ᱥᱟᱵᱥᱠᱨᱟᱭᱤᱵ ᱛᱟᱵᱚᱱ ᱯᱮ᱾ ᱟᱨ ᱥᱟᱱᱟᱢ ᱠᱚ ᱛᱟᱦᱮᱱ ᱠᱟᱱᱟ᱾